ᱚᱠᱛᱚ ᱨᱮᱱᱟᱜ ᱟᱹᱨᱥᱤ ᱤᱭᱩᱴᱩᱵᱽ ᱪᱮᱱᱮᱞ ᱨᱮ ᱡᱟᱦᱟᱸ ᱨᱤᱯᱞᱟᱭ ᱵᱷᱤᱰᱤᱭᱳ ᱟᱲᱟᱜ ᱠᱟᱫᱟᱭ ᱟᱹᱫᱤᱵᱟᱹᱥᱤ ᱥᱮᱸᱜᱮᱞ ᱚᱵᱷᱤᱡᱟᱱ ᱤᱫᱤ ᱠᱟᱛᱮ, ᱱᱤᱭᱟᱹ ᱤᱫᱤ ᱠᱟᱛᱮ ᱜᱚᱢᱠᱮ ᱟᱢᱟᱜ ᱚᱯᱤᱱᱤᱭᱚᱱ ᱪᱮᱫ? ᱦᱮᱸ, ᱡᱚᱦᱟᱨ ᱜᱮ ᱥᱟᱱᱟᱢ ᱠᱚ᱾ ᱦᱮᱸ, ᱵᱤᱫᱩ ᱪᱟᱸᱫᱟᱱ ᱤᱭᱩᱴᱩᱵᱽ ᱪᱮᱱᱮᱞ ᱡᱟᱦᱟᱸ ᱵᱷᱤᱰᱤᱭᱳ ᱧᱮᱞ ᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ, ᱟᱨ ᱱᱚᱣᱟ ᱚᱠᱛᱚ ᱨᱮᱱᱟᱜ ᱟᱹᱨᱥᱤ ᱪᱮᱱᱮᱞ ᱨᱮ ᱡᱟᱦᱟᱸ ᱵᱷᱤᱰᱤᱭᱳ, ᱨᱤᱯᱞᱟᱭ ᱵᱷᱤᱰᱤᱭᱳ ᱵᱮᱱᱟᱣ ᱠᱟᱫᱟ, ᱱᱚᱣᱟ ᱨᱮᱭᱟᱜ ᱯᱷᱟᱨᱟᱠ ᱫᱚ ᱟᱠᱟᱥ ᱯᱟᱛᱟᱞ ᱯᱷᱟᱨᱟᱠᱟ᱾ ᱛᱤᱦᱤᱧ ᱩᱱᱠᱩ ᱪᱮᱫ ᱠᱚ ᱢᱮᱱ ᱦᱚᱪᱚ ᱠᱟᱫᱟ ᱟᱨ ᱟᱡ ᱪᱮᱫ ᱮ ᱢᱮᱱ ᱮᱫᱟ, ᱱᱚᱣᱟ ᱨᱮᱭᱟᱜ ᱟᱭᱟᱜ ᱦᱳᱥ ᱜᱮ ᱵᱟᱹᱱᱩᱜ ᱛᱟᱭᱟ᱾ ᱵᱟᱝ ᱫᱚ ᱢᱟᱛᱟᱞ ᱠᱟᱛᱮ ᱱᱚᱣᱟ ᱵᱷᱤᱰᱤᱭᱳ ᱵᱮᱱᱟᱣ ᱟᱠᱟᱫ, ᱵᱟᱝ ᱫᱚ ᱪᱮᱫ ᱠᱟᱛᱮ ᱵᱮᱱᱟᱣ ᱟᱠᱟᱫᱟ, ᱚᱱᱟ ᱫᱚ ᱢᱟᱱᱮ ᱪᱮᱠᱟᱢ ᱢᱮᱱ ᱠᱮᱭᱟ? ᱛᱚ ᱱᱩᱭ ᱫᱚ ᱱᱚᱣᱟ ᱵᱷᱤᱰᱤᱭᱳ ᱵᱮᱱᱟᱣ ᱠᱟᱫᱟ ᱟᱭᱟᱜ ᱵᱷᱤᱭᱩᱡᱽ ᱵᱟᱹᱲᱛᱤ ᱞᱟᱹᱜᱤᱫ ᱛᱮ, ᱟᱨ ᱡᱟᱛᱮ ᱟᱭᱟᱜ ᱣᱟᱪ ᱴᱟᱭᱤᱢ ᱵᱟᱹᱲᱛᱤ ᱦᱩᱭᱩᱜ ᱢᱟ ᱟᱨ ᱥᱟᱵᱥᱠᱨᱟᱭᱵᱟᱨ ᱵᱮᱥᱤ ᱦᱩᱭᱩᱜ ᱢᱟ, ᱱᱚᱣᱟ ᱦᱚᱛᱮᱡ ᱛᱮ ᱱᱩᱭ ᱱᱚᱣᱟ ᱵᱷᱤᱰᱤᱭᱳ ᱵᱮᱱᱟᱣ ᱠᱟᱫᱟ᱾ ᱠᱟᱨᱚᱱ ᱩᱱᱤ ᱡᱩᱫᱤ ᱚᱱᱠᱟᱱ ᱥᱤᱠᱠᱷᱤᱛᱚ ᱵᱮᱠᱛᱤ ᱜᱮ ᱛᱟᱦᱮᱸ ᱠᱚᱜᱼᱟ, ᱛᱟᱦᱞᱮ ᱩᱱᱠᱩ ᱪᱮᱫ ᱠᱚ ᱢᱮᱱ ᱦᱚᱪᱚ ᱠᱟᱫᱟ ᱟᱨ ᱟᱡ ᱪᱮᱫ ᱵᱷᱤᱰᱤᱭᱳ ᱵᱮᱱᱟᱣ ᱠᱟᱫᱟ, ᱱᱚᱣᱟ ᱨᱮᱭᱟᱜ ᱯᱟᱨᱛᱷᱚᱠᱠᱚ ᱫᱚ ᱫᱤᱥᱚᱢ ᱦᱚᱲ ᱡᱚᱛᱚ ᱠᱚ ᱵᱩᱡᱷᱟᱹᱣ ᱧᱟᱢ ᱠᱟᱫᱟ ᱡᱮ ᱚᱱᱟ ᱪᱮᱫ ᱵᱷᱤᱰᱤᱭᱳ ᱪᱮᱫ ᱠᱚ ᱢᱮᱱ ᱠᱟᱫᱟ ᱟᱨ ᱱᱚᱣᱟ ᱨᱮ ᱪᱮᱫ ᱠᱚ ᱟᱡ ᱪᱮᱫ ᱮ ᱫᱮᱠᱷᱟᱣ ᱮᱫᱟ᱾ ᱛᱚ ᱱᱩᱭ ᱫᱚ ᱢᱤᱫᱴᱟᱝ ᱵᱷᱟᱝᱠᱲᱟ ᱵᱟᱠᱷᱟᱡ ᱫᱚ ᱪᱤᱞᱤᱢ ᱢᱮᱛᱟᱭᱟ? ᱱᱩᱭ ᱫᱚ ᱵᱷᱟᱝᱠᱲᱟ ᱥᱚᱢᱚᱛᱩᱞᱞᱚ ᱦᱚᱲ ᱠᱟᱱᱟᱭ᱾ ᱟᱨ ᱱᱚᱣᱟ ᱫᱚ ᱢᱤᱫᱴᱟᱝ ᱥᱚᱝᱜᱚᱴᱷᱚᱱ ᱵᱚᱫᱱᱟᱢ ᱞᱟᱹᱜᱤᱫ ᱱᱚᱣᱟ ᱠᱟᱛᱷᱟ, ᱱᱩᱭ ᱠᱟᱛᱷᱟᱭ ᱨᱚᱲᱮᱫ ᱠᱟᱱᱟ᱾ ᱤᱧ ᱢᱤᱫᱴᱟᱝ ᱯᱟᱵᱽᱞᱤᱠ ᱦᱚᱭᱮ ᱱᱚᱣᱟ ᱠᱟᱛᱷᱟᱧ ᱨᱚᱲ ᱫᱟᱲᱮᱭᱟᱜᱼᱟ, ᱱᱚᱣᱟ ᱠᱟᱛᱷᱟᱧ ᱢᱮᱱ ᱫᱟᱲᱮᱭᱟᱜᱼᱟ ᱡᱮ ᱟᱢ ᱫᱚ ᱪᱮᱫ ᱞᱟᱡ ᱦᱟᱹᱥᱩ ᱠᱮᱫ ᱢᱮᱛᱮ ᱛᱮᱦᱮᱧ ᱱᱩᱠᱩ ᱵᱤᱨᱩᱫᱽ ᱨᱮ ᱱᱚᱝᱠᱟᱱ ᱠᱟᱛᱷᱟᱢ ᱨᱚᱲᱮᱫ ᱠᱟᱱᱟ? ᱟᱢᱟᱜ ᱚᱱᱠᱟᱱᱟᱜ ᱠᱳᱱᱳ ᱚᱠᱚᱭ ᱚᱛᱷᱟᱨᱟᱭᱤᱡᱽ ᱵᱟᱭ ᱮᱢ ᱟᱠᱟᱫ ᱢᱮᱭᱟ ᱡᱮ ᱚᱱᱟ ᱵᱤᱨᱩᱫᱽ ᱨᱮ ᱨᱚᱲ ᱨᱮᱭᱟᱜ? ᱟᱨ ᱢᱮᱱᱫᱟ ᱡᱮ ᱢᱤᱫᱴᱟᱝ ᱥᱴᱩᱰᱮᱱᱴ ᱟᱜ ᱞᱟᱭᱤᱯᱷ ᱨᱮᱭᱟᱜ ᱵᱮᱯᱟᱨ ᱠᱟᱱᱟ᱾ ᱛᱚ ᱥᱴᱩᱰᱮᱱᱴ ᱥᱩᱢᱩᱝ ᱫᱚ ᱩᱠᱩᱨ ᱚᱸᱰᱮ ᱫᱚ ᱢᱮᱱᱟᱜ ᱠᱚᱣᱟ? ᱴᱤᱰᱤᱯᱤ ᱠᱚᱞᱮᱡᱽ ᱨᱮ ᱡᱟᱦᱟᱸᱭ ᱢᱮᱱᱟᱜ ᱟᱠᱟᱫ ᱠᱚ ᱩᱱᱠᱩ ᱥᱴᱩᱰᱮᱱᱴ ᱥᱩᱢᱩᱝ ᱫᱚ ᱩᱠᱩᱨ ᱢᱮᱱᱟᱜ ᱠᱚᱣᱟ? ᱚᱸᱰᱮ ᱫᱚ ᱟᱨᱦᱚᱸ ᱟᱹᱰᱤ ᱜᱟᱱ ᱜᱟᱶᱛᱟ ᱠᱚ ᱦᱤᱡᱩᱜ ᱠᱟᱱᱟ ᱟᱱᱫᱳᱞᱚᱱ ᱞᱟᱹᱜᱤᱫ᱾ ᱛᱚ ᱜᱟᱶᱛᱟ ᱫᱚ ᱪᱮᱫᱟᱜ ᱠᱚ ᱦᱮᱡ ᱮᱱᱟ? ᱥᱚᱝᱜᱚᱴᱷᱚᱱ ᱠᱚ ᱪᱮᱫᱟᱜ ᱠᱚ ᱦᱮᱡ ᱮᱱᱟ? ᱥᱩᱫᱷᱩ ᱥᱴᱩᱰᱮᱱᱴ ᱢᱚᱛᱚ ᱠᱚ ᱟᱱᱫᱳᱞᱚᱱ ᱠᱮᱭᱟ, ᱛᱟᱦᱞᱮ ᱜᱟᱶᱛᱟ ᱦᱮᱡ ᱨᱮᱭᱟᱜ ᱠᱳᱱᱳ ᱫᱚᱨᱠᱟᱨ ᱵᱟᱝ ᱛᱟᱦᱮᱸ ᱠᱟᱱᱟ᱾ ᱛᱟᱦᱞᱮ ᱱᱚᱣᱟ ᱨᱮᱜᱮ ᱵᱩᱡᱷᱟᱹᱜ ᱠᱟᱱᱟ ᱡᱮ ᱟᱢ ᱫᱚ ᱢᱟᱱᱮ ᱟᱱᱯᱟᱲ ᱜᱟᱣᱟᱲ ᱚᱥᱤᱠᱠᱷᱤᱛᱚ ᱦᱚᱲ ᱦᱚᱛᱮᱡ ᱛᱮ ᱛᱤᱦᱤᱧ ᱱᱚᱣᱟ ᱠᱚ ᱠᱟᱛᱷᱟᱢ ᱨᱚᱲᱮᱫ ᱠᱟᱱᱟ᱾ ᱟᱢᱟᱜ ᱫᱚ ᱠᱳᱱᱳ ᱥᱤᱛᱟᱹᱛ ᱜᱮ ᱵᱟᱹᱱᱩᱜ ᱛᱟᱢᱟ᱾ ᱥᱤᱛᱟᱹᱛ ᱵᱟᱹᱱᱩᱜ ᱦᱚᱛᱮᱡ ᱛᱮ ᱛᱤᱦᱤᱧ ᱱᱚᱝᱠᱟᱱ ᱠᱟᱛᱷᱟ, ᱱᱚᱝᱠᱟᱱ ᱵᱷᱤᱰᱤᱭᱳ ᱟᱢᱮᱢ ᱵᱷᱟᱭᱨᱟᱞ ᱠᱟᱜ ᱠᱟᱱᱟ᱾ ᱫᱤᱥᱚᱢ ᱨᱮᱱ ᱦᱚᱲ ᱪᱮᱫ ᱢᱮᱥᱮᱡᱽ ᱮᱢᱟ ᱠᱚ ᱠᱟᱱᱟᱢ? ᱵᱤᱱ ᱦᱟᱹᱲᱩ ᱞᱮᱠᱟ ᱜᱩᱪᱩᱢ ᱫᱚᱦᱚ ᱠᱟᱫᱟ ᱟᱨ ᱥᱳᱥᱟᱞ ᱢᱤᱰᱤᱭᱟ ᱨᱮᱢ ᱦᱮᱡ ᱟᱠᱟᱱᱟ᱾ ᱢᱤᱫᱴᱟᱝ 10,000 ᱴᱟᱠᱟ ᱨᱮᱭᱟᱜ ᱢᱳᱵᱟᱭᱤᱞ ᱦᱟᱛᱟᱣ ᱠᱟᱛᱮ ᱢᱮᱱᱫᱟ, "ᱵᱤᱥᱟᱞ, ᱤᱧ ᱫᱚ ᱤᱭᱩᱴᱤᱭᱩᱵᱟᱨ ᱠᱟᱹᱱᱟᱹᱧ᱾" ᱵᱟᱦ, ᱚᱸᱰᱮ ᱚᱠᱛᱚ ᱨᱮᱱᱟᱜ ᱟᱹᱨᱥᱤᱢ ᱧᱟᱢᱚᱜ ᱠᱟᱱᱟ᱾ ᱚᱠᱛᱚ ᱨᱮᱱᱟᱜ ᱟᱹᱨᱥᱤ ᱨᱮᱱ ᱡᱳᱜᱽᱜᱚ ᱦᱚᱲ ᱜᱮ ᱵᱟᱝ ᱠᱟᱱᱟ ᱵᱚᱱ ᱛᱚ᱾ ᱟᱨ ᱥᱮᱸᱜᱮᱞ ᱚᱵᱷᱤᱡᱟᱱ ᱵᱤᱨᱩᱫᱷ ᱨᱮ ᱟᱢᱮᱢ ᱵᱷᱤᱰᱤᱭᱳᱢ ᱟᱲᱟᱜ ᱠᱮᱫᱟ ᱡᱮ ᱵᱟᱝᱢᱟ ᱱᱩᱠᱩ ᱠᱚ ᱵᱟᱠᱚ ᱠᱩᱥᱤᱭᱟᱜ ᱠᱟᱱᱟ᱾ ᱟᱢ ᱯᱨᱚᱢᱟᱱ ᱮᱢ ᱮᱢ ᱫᱟᱲᱮᱭᱟᱜᱼᱟ ᱡᱮ ᱥᱮᱸᱜᱮᱞ ᱚᱵᱷᱤᱡᱟᱱ ᱱᱚᱣᱟ ᱵᱟᱠᱚ ᱠᱩᱥᱤᱭᱟᱜ ᱠᱟᱱᱟ? ᱚᱠᱟᱴᱟᱜ ᱥᱚᱲᱚᱠ ᱠᱚ ᱡᱟᱸᱜᱮ ᱫᱟᱨᱟᱢ ᱠᱮᱫᱟ, ᱚᱠᱟᱴᱟᱜ ᱦᱟᱭ ᱠᱳᱨᱴ ᱥᱩᱯᱨᱤᱢ ᱠᱳᱨᱴ ᱠᱚ ᱠᱮᱥ ᱠᱮᱫᱟ, ᱥᱮ ᱚᱠᱟᱴᱟᱜ ᱚᱱᱠᱟᱱᱟᱜ ᱯᱨᱚᱥᱟᱥᱚᱱ ᱵᱤᱵᱷᱟᱜᱽ ᱨᱮᱠᱚ ᱟᱱᱫᱳᱞᱚᱱ ᱠᱮᱫᱟ? ᱱᱚᱣᱟ ᱯᱨᱚᱢᱟᱱ ᱮᱢ ᱫᱟᱲᱮᱭᱟᱜᱼᱟ? ᱛᱟᱦᱞᱮ ᱛᱤᱦᱤᱧ ᱱᱚᱣᱟ ᱱᱩᱠᱩ ᱠᱚ ᱟᱱᱫᱳᱞᱚᱱᱮᱫ ᱛᱮ, ᱡᱟᱦᱟᱸ ᱠᱟᱛᱷᱟ ᱠᱚ ᱨᱚᱲᱮᱫ ᱛᱮ, ᱛᱤᱦᱤᱧ ᱟᱢ ᱞᱟᱡ ᱦᱟᱹᱥᱩᱭᱮᱫ ᱢᱮᱭᱟ᱾ ᱛᱚ ᱞᱟᱡ ᱦᱟᱹᱥᱩ ᱠᱷᱟᱹᱛᱤᱨ ᱛᱮ ᱛᱤᱦᱤᱧ ᱟᱢ ᱱᱚᱝᱠᱟ ᱨᱤᱯᱞᱟᱭ ᱵᱷᱤᱰᱤᱭᱳᱢ ᱵᱮᱱᱟᱣ ᱠᱟᱫᱟ, ᱟᱨ ᱵᱟᱝᱠᱷᱟᱱ ᱫᱚ ᱟᱢ ᱫᱚ ᱥᱚᱢᱟᱡᱽ ᱨᱮᱱ ᱜᱟᱸᱰᱟᱨ ᱠᱟᱱᱟᱢ ᱭᱟ, ᱜᱟᱸᱰᱟᱨ᱾ ᱟᱨ ᱥᱚᱢᱟᱡᱽ ᱨᱮᱱ ᱜᱟᱸᱰᱟᱨ ᱦᱚᱛᱮᱡ ᱛᱮ ᱛᱤᱦᱤᱧ ᱫᱤᱥᱚᱢ ᱨᱮᱱ ᱦᱚᱲ ᱵᱷᱩᱞ ᱢᱮᱥᱮᱡᱽ ᱮᱢᱟ ᱠᱚ ᱠᱟᱱᱟ᱾ ᱢᱤᱫ ᱫᱤᱱ ᱜᱟᱱ ᱴᱤᱰᱤᱵᱤ ᱠᱚᱞᱮᱡᱽ ᱨᱮ ᱟᱢᱮᱢ ᱥᱮᱱ ᱠᱟᱱᱟ? ᱫᱟ ᱦᱩᱞ ᱱᱤᱭᱩᱡᱽ ᱨᱮ ᱟᱢ ᱧᱮᱞ ᱢᱮ ᱡᱮ ᱥᱮᱸᱜᱮᱞ ᱚᱵᱷᱤᱡᱟᱱ ᱚᱸᱰᱮ ᱜᱚᱲᱚ ᱠᱟᱱᱟ ᱥᱮ ᱵᱟᱭ ᱜᱚᱲᱚ ᱠᱟᱱᱟ᱾ ᱟᱨ ᱢᱮᱱᱫᱟ ᱡᱮ ᱱᱩᱠᱩ ᱠᱚ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱵᱤᱨᱳᱫᱷ ᱮᱫᱟ᱾ ᱟᱢ ᱫᱚ ᱢᱤᱫᱴᱟᱝ ᱠᱚᱠᱞᱚ ᱠᱟᱱᱟᱢ, ᱠᱚᱠᱞᱚ᱾ ᱮᱰᱩᱠᱮᱥᱚᱱ ᱵᱟᱢ ᱦᱟᱛᱟᱣ ᱠᱟᱫᱟ ᱢᱚᱡᱽ ᱛᱮ, ᱛᱚ ᱮᱰᱩᱠᱮᱥᱚᱱ ᱢᱚᱡᱽ ᱛᱮ ᱦᱟᱛᱟᱣ ᱞᱮᱢ᱾ ᱛᱤᱱᱟᱹᱜ ᱜᱟᱱ ᱠᱳᱣᱟᱞᱤᱯᱷᱤᱠᱮᱥᱚᱱ ᱵᱟᱞᱟ ᱦᱚᱲ ᱠᱟᱱᱟᱢ ᱟᱢ? ᱛᱚᱵᱮ ᱮᱰᱩᱠᱮᱥᱚᱱ ᱨᱮᱭᱟᱜ ᱮᱢ ᱜᱚᱞᱯᱚᱭᱮᱫᱟ ᱡᱮ ᱥᱟᱱᱛᱟᱞᱤ ᱚᱞᱚᱜ ᱯᱟᱲᱦᱟᱜ ᱵᱟᱢ ᱵᱟᱲᱟᱭᱟ ᱟᱨ ᱥᱟᱱᱛᱟᱞᱤ ᱨᱟᱡᱽ ᱵᱷᱟᱥᱟ ᱨᱮᱭᱟᱜ ᱯᱮ ᱢᱮᱱᱫᱟ᱾ ᱨᱟᱡᱽ ᱵᱷᱟᱥᱟ ᱨᱮᱭᱟᱜ ᱢᱤᱱᱤᱝ ᱜᱮ ᱵᱟᱢ ᱵᱟᱲᱟᱭᱟ᱾ ᱨᱟᱡᱽ ᱵᱷᱟᱥᱟ ᱦᱩᱭ ᱞᱮᱱᱠᱷᱟᱱ ᱫᱤᱥᱚᱢ ᱨᱮᱱ ᱵᱷᱟᱨᱚᱛᱵᱚᱨᱥᱚ, ᱜᱚᱴᱟ ᱵᱷᱟᱨᱚᱛᱵᱚᱨᱥᱚ ᱨᱮᱱ ᱟᱹᱫᱤᱵᱟᱹᱥᱤ ᱠᱚ ᱪᱮᱫ ᱞᱟᱵᱷ ᱠᱚ ᱧᱟᱢ ᱫᱟᱲᱮᱭᱟᱜᱼᱟ, ᱚᱱᱟ ᱢᱟ ᱵᱟᱢ ᱵᱟᱲᱟᱭᱟ ᱟᱢ, ᱴᱚᱧᱟ ᱠᱟᱭ ᱠᱚ᱾ ᱛᱚ ᱵᱟᱢ ᱵᱟᱲᱟᱭ ᱦᱚᱛᱮᱡ ᱛᱮ ᱛᱮᱦᱮᱧ ᱱᱚᱝᱠᱟᱱ ᱠᱟᱛᱷᱟᱢ ᱢᱮᱱᱫᱟ ᱡᱮ ᱨᱟᱡᱽ ᱵᱷᱟᱥᱟ ᱫᱚ, ᱨᱟᱡᱽ ᱵᱷᱟᱥᱟ ᱦᱩᱭ ᱞᱮᱱᱠᱷᱟᱱ ᱫᱚ ᱪᱮᱫ ᱦᱩᱭᱩᱜᱼᱟ? ᱱᱚᱣᱟ ᱵᱩᱡᱷᱟᱹᱣ ᱫᱚᱨᱠᱟᱨ ᱠᱟᱱ ᱛᱟᱢᱟ᱾ ᱥᱩᱫᱷᱩ ᱮᱰᱩᱠᱮᱥᱚᱱ ᱦᱟᱛᱟᱣ ᱞᱮᱠᱷᱟᱱ ᱦᱚᱸ ᱵᱟᱝ ᱦᱩᱭᱩᱜᱼᱟ᱾ ᱟᱢᱟᱜ ᱵᱷᱟᱥᱟ ᱡᱩᱫᱤ ᱨᱟᱡᱽ ᱵᱷᱟᱥᱟ ᱠᱳᱱᱳ ᱥᱴᱮᱴ ᱨᱮ ᱵᱟᱭ ᱧᱟᱢ ᱛᱟᱢᱟ, ᱟᱹᱫᱤᱵᱟᱹᱥᱤ ᱥᱴᱮᱴ ᱨᱮ, ᱛᱟᱦᱚᱞᱮ ᱚᱱᱟ ᱨᱮᱭᱟᱜ ᱠᱳᱱᱳ ᱢᱩᱞᱞᱚ ᱫᱚ ᱵᱟᱹᱱᱩᱜ ᱛᱟᱢᱟ᱾ ᱛᱚ ᱱᱚᱜᱼᱚ ᱱᱚᱝᱠᱟᱱ, ᱢᱟᱱᱮ, ᱢᱤᱫ ᱠᱟᱛᱷᱟ ᱛᱮ ᱢᱮᱱ ᱜᱟᱱᱚᱜᱼᱟ, ᱠᱨᱤᱢᱤᱱᱟᱞ ᱦᱚᱲ ᱠᱟᱱᱟᱭ, ᱠᱨᱤᱢᱤᱱᱟᱞ᱾ ᱮᱭ ᱦᱩᱭᱩᱜ ᱠᱟᱱᱟ ᱵᱤᱥᱚᱭ᱾ ᱟᱨᱦᱚᱸ ᱜᱚᱢᱠᱮ ᱚᱱᱠᱟᱱᱟᱜ? ᱱᱩᱭ ᱜᱚᱢᱠᱮ ᱟᱨᱦᱚᱸᱭ ᱢᱮᱱ ᱮᱫᱟᱭ ᱡᱮ ᱴᱤᱰᱤᱵᱤ ᱠᱚᱞᱮᱡᱽ ᱨᱮ ᱦᱟᱥᱟ, ᱵᱷᱟᱥᱟ, ᱡᱟᱹᱛᱤ, ᱫᱷᱚᱨᱚᱢ ᱨᱮᱱᱟᱜ ᱟᱱᱫᱳᱞᱚᱱ ᱦᱩᱭᱩᱜᱼᱟ ᱠᱤ? ᱮᱭᱟ ᱵᱚᱠᱟ, ᱴᱤᱰᱤᱵᱤ ᱠᱚᱞᱮᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱟᱱᱫᱳᱞᱚᱱ ᱨᱮᱭᱟᱜ ᱠᱟᱛᱷᱟ ᱫᱚ ᱵᱟᱭ ᱞᱟᱹᱭ ᱠᱟᱱᱟ᱾ ᱩᱱᱤ ᱫᱚᱭ ᱢᱮᱱᱮᱫ ᱠᱟᱱᱟ ᱡᱮ ᱱᱩᱠᱩ ᱥᱚᱝᱜᱚᱴᱷᱚᱱ ᱠᱚ ᱡᱟᱦᱟᱸᱭ ᱚᱸᱰᱮ ᱢᱟᱫᱟᱨ ᱴᱟᱝ ᱞᱟᱹᱜᱤᱫ ᱠᱚ ᱞᱟᱹᱲᱦᱟᱹᱭ ᱠᱟᱱᱟ, ᱱᱩᱠᱩ ᱫᱚ ᱡᱮ ᱦᱟᱥᱟ, ᱵᱷᱟᱥᱟ, ᱡᱟᱹᱛᱤ, ᱫᱷᱚᱨᱚᱢ ᱱᱤᱭᱮ ᱦᱚᱸ ᱞᱟᱹᱲᱦᱟᱹᱭ ᱫᱚᱨᱠᱟᱨ ᱠᱟᱱ ᱛᱟᱠᱚᱣᱟ᱾ ᱩᱱᱠᱩ ᱫᱚ ᱢᱤᱫᱴᱟᱝ ᱥᱩᱢᱩᱝ ᱜᱮ ᱱᱚᱣᱟ ᱨᱮ ᱡᱚᱯᱲᱟᱣ ᱢᱮᱱᱟᱜ ᱠᱚᱣᱟ, ᱱᱚᱣᱟ ᱠᱟᱛᱷᱟ ᱠᱚ ᱨᱚᱲ ᱦᱚᱪᱚᱭᱮᱫᱟ᱾ ᱟᱡ ᱩᱱᱠᱩ ᱚᱱᱟ ᱠᱚ ᱟᱱᱫᱳᱞᱚᱱ ᱮᱫᱟ, ᱚᱱᱟ ᱛᱚ ᱩᱱᱠᱩ ᱫᱚ ᱵᱟᱠᱚ ᱵᱤᱨᱳᱫᱷᱮᱫ ᱠᱟᱱᱟ᱾ ᱛᱟᱦᱚᱞᱮ ᱟᱢ ᱵᱷᱩᱞ ᱢᱮᱥᱮᱡᱽ, ᱵᱷᱩᱞ ᱢᱤᱫᱴᱟᱝ ᱵᱷᱤᱰᱤᱭᱳ ᱮᱴᱟᱜ ᱨᱚᱠᱚᱢ ᱵᱮᱱᱟᱣ ᱠᱟᱛᱮ ᱛᱮᱦᱮᱧ ᱥᱳᱥᱟᱞ ᱢᱤᱰᱤᱭᱟ ᱨᱮᱢ ᱟᱲᱟᱜ ᱠᱟᱜ ᱠᱟᱱᱟ᱾ ᱛᱟᱦᱚᱞᱮ ᱵᱷᱟᱝᱠᱟᱲᱟ ᱵᱟᱠᱷᱟᱡ ᱫᱚ ᱪᱤᱞᱤ ᱠᱟᱱᱟ? ᱛᱚ ᱵᱷᱟᱝᱠᱟᱲᱟ ᱡᱩᱫᱤ ᱯᱮ ᱵᱷᱟᱜᱽ ᱨᱮᱢ ᱵᱷᱟᱜᱟ, ᱚᱸᱰᱮ ᱡᱚᱛᱚ ᱠᱷᱚᱱ ᱢᱩᱪᱟᱹᱫ ᱨᱮᱭᱟᱜ ᱡᱟᱦᱟᱸ ᱵᱷᱟᱝᱠᱟᱲᱟ ᱦᱩᱭᱩᱜᱼᱟ, ᱚᱱᱠᱟᱱᱤᱡ ᱦᱚᱲ ᱯᱟᱵᱽᱞᱤᱥ, ᱢᱟᱱᱮ ᱚᱱᱠᱟᱱᱤᱡ ᱦᱚᱲ ᱠᱟᱱᱟ᱾ ᱚᱱᱟ ᱫᱚ ᱢᱤᱫᱴᱟᱝ ᱱᱟᱢᱵᱟᱨ 1 ᱢᱟᱛᱟᱞ ᱠᱟᱱᱟ, ᱢᱟᱛᱟᱞ᱾ ᱛᱚ ᱢᱟᱛᱟᱞ ᱦᱚᱛᱮᱡ ᱛᱮ ᱵᱟᱝ ᱵᱩᱡᱽ ᱠᱷᱟᱹᱛᱤᱨ ᱛᱮ ᱛᱮᱦᱮᱧ ᱩᱞᱴᱟᱹ ᱥᱤᱫᱷᱟᱹ ᱵᱷᱤᱰᱤᱭᱳ ᱵᱷᱟᱭᱨᱟᱞ ᱮᱫᱟ᱾ ᱛᱚ ᱱᱚᱣᱟ ᱠᱚ ᱢᱚᱡᱽ ᱛᱮ ᱵᱩᱡᱷᱟᱹᱣ ᱢᱮ᱾ ᱮᱰᱩᱠᱮᱥᱚᱱ ᱥᱚᱢᱵᱚᱱᱫᱷᱮ ᱢᱚᱡᱽ ᱛᱮ ᱮᱰᱩᱠᱮᱥᱚᱱ ᱦᱟᱛᱟᱣ ᱞᱮᱢ, ᱛᱟᱨᱯᱚᱨᱮ ᱱᱚᱝᱠᱟᱱᱟᱜ ᱵᱷᱤᱰᱤᱭᱳᱢ ᱟᱲᱟᱜᱟ᱾ ᱡᱟᱦᱟᱸ ᱵᱟᱢ ᱵᱟᱲᱟᱭᱟ, ᱵᱟᱝ ᱵᱟᱲᱟᱭᱟᱜ ᱠᱟᱛᱷᱟ ᱫᱚ ᱟᱞᱚᱢ ᱨᱚᱲᱟ᱾ ᱵᱩᱡᱷᱟᱹᱣ ᱠᱮᱫᱟᱢ? ᱟᱢ ᱴᱷᱤᱠ ᱛᱮ ᱥᱤᱠᱠᱷᱟ ᱦᱟᱛᱟᱣ ᱞᱮᱢ, ᱛᱟᱨᱯᱚᱨᱮ ᱱᱚᱝᱠᱟᱱᱟᱜ ᱵᱷᱤᱰᱤᱭᱳᱢ ᱵᱮᱱᱟᱣᱟ᱾ ᱟᱢ ᱫᱚ ᱢᱤᱫᱴᱟᱝ ᱦᱩᱭᱩᱜ ᱠᱟᱱᱟ ᱢᱩᱨᱠᱷᱚ ᱯᱚᱱᱰᱤᱛ ᱠᱟᱱᱟᱢ᱾ ᱟᱨ ᱢᱩᱨᱠᱷᱚ ᱯᱚᱱᱰᱤᱛ ᱦᱚᱛᱮᱡ ᱛᱮ ᱛᱮᱦᱮᱧ ᱱᱚᱝᱠᱟᱱ ᱠᱟᱛᱷᱟ ᱟᱢᱮᱢ ᱵᱮᱱᱟᱣ ᱮᱫᱟ, ᱱᱚᱝᱠᱟᱱᱟᱜ ᱵᱷᱤᱰᱤᱭᱳᱢ ᱟᱢ ᱟᱲᱟᱜ ᱮᱫᱟ᱾ ᱢᱩᱨᱠᱷᱚ ᱯᱚᱱᱰᱤᱛ ᱵᱟᱝ, ᱢᱩᱨᱠᱷᱚ ᱯᱚᱱᱰᱤᱛ ᱫᱚ ᱪᱮᱫ ᱞᱮᱠᱟ ᱦᱩᱭᱩᱜ ᱠᱟᱱᱟ? ᱡᱮ ᱚᱞᱯᱚ ᱵᱤᱫᱽᱫᱟ ᱵᱷᱚᱭᱚᱝᱠᱚᱨᱤ, ᱱᱟᱥᱮᱱᱟᱜ ᱪᱮᱫ ᱵᱤᱨᱟᱴ ᱠᱤᱪᱷᱩᱢ ᱤᱭᱟᱹ ᱠᱟᱫᱟ, ᱛᱤᱱᱟᱹᱜ ᱜᱟᱱ 5, 9 ᱮᱢ ᱯᱟᱲᱦᱟᱣ ᱠᱟᱫᱟ, 5, 6, 7 ᱮᱢ ᱯᱟᱲᱦᱟᱣ ᱠᱟᱫᱟ, ᱫᱚᱢᱮ ᱢᱟᱨᱟᱝ ᱮᱢ ᱧᱩᱢᱩᱜ ᱠᱟᱱᱟ ᱡᱮ ᱤᱧ ᱫᱚ ᱟᱹᱰᱤ ᱢᱟᱨᱟᱝ ᱮᱰᱩᱠᱮᱥᱚᱱ ᱯᱟᱨᱥᱮᱱ ᱠᱟᱹᱱᱟᱹᱧ᱾ ᱥᱟᱱᱛᱟᱞᱤ ᱟᱢ ᱛᱤᱱᱟᱹᱜ ᱜᱟᱱ ᱯᱟᱲᱦᱟᱣ ᱠᱟᱫᱟ ᱥᱟᱱᱛᱟᱞᱤ ᱛᱮ? ᱟᱨ ᱚᱠᱟ ᱵᱳᱨᱰ ᱠᱷᱚᱱ ᱯᱟᱲᱦᱟᱣ ᱠᱟᱫᱟᱢ ᱥᱟᱱᱛᱟᱞᱤ? ᱥᱟᱱᱛᱟᱞᱤ ᱨᱮᱭᱟᱜ ᱠᱟᱛᱷᱟᱢ ᱨᱟᱠᱟᱵ ᱮᱫᱟ, ᱚᱱᱟ ᱢᱟᱱᱮ ᱚᱞᱪᱤᱠᱤ ᱥᱟᱫᱷᱟᱨᱚᱱ, ᱚᱱᱟ ᱚ ᱠᱷᱚᱱ ᱢᱟᱱᱮ ᱢᱩᱪᱟᱹᱫ ᱯᱚᱨᱡᱚᱱᱛᱚ ᱯᱟᱲᱦᱟᱣ ᱠᱟᱛᱮ ᱜᱮ ᱟᱢ ᱫᱚ ᱟᱹᱰᱤ ᱢᱟᱨᱟᱝ ᱦᱚᱲ ᱫᱚ ᱵᱟᱢ, ᱚᱱᱟ ᱫᱚ ᱥᱟᱱᱛᱟᱲ ᱢᱟᱱᱮ ᱟᱹᱰᱤ ᱢᱟᱨᱟᱝ ᱦᱚᱲ ᱫᱚ ᱵᱟᱢ ᱦᱩᱭᱩᱜᱼᱟ᱾ ᱚᱠᱟ ᱤᱱᱥᱴᱤᱴᱤᱭᱩᱴ ᱨᱮᱢ ᱯᱟᱲᱦᱟᱣ ᱠᱟᱱᱟ? ᱥᱟᱱᱛᱟᱞᱤ ᱤᱫᱤ ᱠᱟᱛᱮ ᱫᱚ ᱟᱹᱰᱤ ᱢᱟᱨᱟᱝ ᱢᱟᱨᱟᱝ ᱜᱟᱞᱢᱟᱨᱟᱜ ᱠᱟᱱᱟ᱾ ᱛᱟᱦᱞᱮ ᱟᱢ ᱫᱚ ᱢᱤᱫᱴᱟᱝ ᱢᱩᱨᱠᱷᱚ ᱯᱚᱱᱰᱤᱛ ᱦᱚᱛᱮᱡ ᱛᱮ ᱛᱮᱦᱮᱧ ᱱᱚᱝᱠᱟᱱ ᱠᱟᱛᱷᱟᱢ ᱨᱚᱲ ᱠᱟᱫᱟ᱾ ᱟᱨ ᱢᱩᱨᱠᱷᱚ ᱯᱚᱱᱰᱤᱛ ᱵᱟᱝ ᱛᱟᱦᱮᱸ ᱞᱮᱱ ᱠᱷᱟᱱ ᱫᱚ ᱛᱮᱦᱮᱧ ᱵᱟᱢ ᱵᱤᱨᱳᱫᱷ ᱠᱮᱠᱚᱣᱟ, ᱩᱱᱠᱩᱣᱟᱜ ᱵᱷᱩᱞ ᱢᱮᱥᱮᱡᱽ ᱦᱚᱲ ᱯᱟᱵᱽᱞᱤᱠ ᱴᱷᱮᱱ ᱵᱟᱢ ᱥᱮᱴᱮᱨ ᱦᱚᱪᱚ ᱠᱮᱭᱟ᱾ ᱛᱟᱦᱞᱮ ᱚᱱᱟ ᱯᱟᱹᱦᱤᱞ ᱟᱢ ᱵᱩᱡᱷᱟᱹᱣ ᱞᱮᱢ, ᱴᱷᱤᱠᱟᱹᱣ ᱞᱮᱢ, ᱛᱟᱨᱯᱚᱨᱮ ᱚᱱᱠᱟᱱᱟᱜ ᱵᱷᱤᱰᱤᱭᱳ, ᱨᱤᱯᱞᱟᱭ ᱵᱷᱤᱰᱤᱭᱳᱢ ᱟᱲᱟᱜᱟ᱾ ᱵᱩᱡᱷᱟᱹᱣ ᱠᱮᱫᱟᱢ? ᱟᱨ ᱟᱢ ᱡᱩᱫᱤ ᱚᱱᱠᱟ ᱜᱮ ᱵᱷᱤᱰᱤᱭᱳ ᱟᱲᱟᱜ ᱥᱟᱱᱟᱭᱮᱫ ᱢᱮᱭᱟ ᱥᱮ ᱨᱤᱯᱞᱟᱭ ᱵᱷᱤᱰᱤᱭᱳ ᱵᱮᱱᱟᱣ ᱥᱟᱱᱟᱭᱮᱫ ᱢᱮᱭᱟ, ᱛᱚ ᱚᱱᱟ ᱯᱚᱨᱤᱵᱚᱨᱛᱮ ᱟᱢ ᱮᱠ ᱠᱟᱡᱽ ᱢᱮ, ᱟᱢ ᱴᱟᱠᱟ ᱨᱮᱭᱟᱜ ᱫᱚᱨᱠᱟᱨ ᱦᱚᱛᱮᱡ ᱛᱮᱜᱮ ᱛᱚ ᱟᱢ ᱱᱚᱝᱠᱟ ᱨᱤᱯᱞᱟᱭ ᱵᱷᱤᱰᱤᱭᱳᱢ ᱵᱮᱱᱟᱣ ᱮᱫᱟ ᱥᱮᱸᱜᱮᱞ ᱚᱵᱷᱤᱡᱟᱱ ᱵᱤᱨᱩᱫᱷ ᱨᱮ᱾ ᱛᱟᱦᱞᱮ ᱵᱟᱹᱴᱤ ᱥᱟᱵ ᱢᱮ, ᱵᱟᱹᱴᱤ᱾ ᱠᱚᱠᱚᱭ ᱵᱟᱹᱴᱤᱭᱟ, 10 ᱡᱚᱥᱛᱟ ᱵᱟᱹᱴᱤ ᱥᱟᱵ ᱢᱮ᱾ ᱟᱨ ᱫᱮᱞᱟᱝ ᱟᱥᱟᱱᱥᱳᱞ ᱵᱟᱡᱟᱨ ᱨᱮᱧ ᱤᱫᱤ ᱢᱮᱭᱟ, ᱚᱸᱰᱮ ᱜᱚᱴᱟ ᱮᱠᱫᱚᱢ ᱚᱸᱰᱮᱧ ᱠᱚᱭ ᱦᱚᱪᱚ ᱢᱮᱭᱟ᱾ ᱡᱟᱦᱟᱸ ᱵᱷᱤᱭᱩᱡᱽ ᱦᱩᱭᱩᱜ ᱠᱟᱱ ᱛᱟᱢᱟ, ᱵᱷᱤᱭᱩᱡᱽ ᱠᱷᱚᱱ ᱵᱮᱥᱤ ᱯᱚᱭᱥᱟᱢ ᱨᱳᱡᱽᱜᱟᱨᱟ ᱚᱸᱰᱮ᱾ ᱴᱚᱠᱞᱚ ᱠᱟᱹᱦᱤ ᱠᱚ᱾ ᱵᱤᱨ ᱦᱚᱲ ᱠᱷᱚᱱ ᱚᱫᱷᱚᱢ ᱦᱚᱲ ᱠᱟᱱᱟᱢ ᱟᱢ ᱢᱤᱫᱴᱟᱝ᱾ ᱚᱱᱟ ᱠᱷᱚᱱ ᱵᱮᱥᱤ ᱵᱮᱥᱤ ᱯᱚᱭᱥᱟᱢ ᱨᱳᱡᱽᱜᱟᱨᱟ᱾ ᱡᱟᱦᱟᱸ ᱵᱷᱤᱭᱩᱡᱽ ᱦᱩᱭᱩᱜ ᱠᱟᱱ ᱛᱟᱢᱟ ᱟᱢᱟᱜ ᱪᱮᱱᱮᱞ ᱨᱮ ᱵᱟᱝ, ᱚᱱᱟ ᱠᱷᱚᱱ ᱵᱮᱥᱤ ᱯᱚᱭᱥᱟᱢ ᱨᱳᱡᱽᱜᱟᱨᱟ᱾ ᱛᱚ ᱴᱷᱤᱠ ᱴᱷᱟᱠ ᱩᱭᱦᱟᱹᱨ ᱵᱷᱟᱵᱽᱱᱟ ᱢᱮ ᱟᱨ ᱵᱷᱤᱰᱤᱭᱳᱢ ᱟᱲᱟᱜᱟ᱾ ᱵᱷᱩᱞ ᱢᱮᱥᱮᱡᱽ ᱦᱚᱲ ᱟᱞᱚᱢ ᱮᱢᱟ ᱠᱚᱣᱟ᱾ ᱵᱩᱡᱷᱟᱹᱣ ᱠᱮᱫᱟᱢ? ᱱᱩᱭ ᱜᱚᱢᱠᱮ ᱟᱨᱦᱚᱸᱭ ᱢᱮᱱ ᱮᱫᱟᱭ ᱡᱮ ᱵᱟᱝᱢᱟ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱟᱹᱫᱤᱵᱟᱹᱥᱤ ᱥᱟᱶᱛᱟ ᱨᱮᱱᱟᱜ ᱥᱚᱢᱟᱡᱽ ᱵᱮᱵᱚᱥᱛᱷᱟ ᱨᱟᱹᱯᱩᱫ ᱠᱮᱫᱟᱭ ᱥᱮ ᱥᱚᱝᱵᱤᱫᱷᱟᱱ ᱥᱮ ᱜᱚᱱᱚᱛᱚᱱᱛᱨᱚ ᱟᱭᱤᱱ ᱮ ᱞᱟᱹᱜᱩᱭᱮᱫᱟᱭ᱾ ᱱᱤᱭᱟᱹ ᱵᱤᱥᱚᱭ ᱤᱫᱤ ᱠᱟᱛᱮ ᱜᱚᱢᱠᱮ? ᱱᱚᱣᱟ ᱤᱫᱤ ᱠᱟᱛᱮ ᱤᱧ ᱫᱩᱧ ᱢᱮᱱᱟ, ᱥᱚᱝᱵᱤᱫᱷᱟᱱ, ᱟᱹᱫᱤᱵᱟᱹᱥᱤ ᱥᱚᱢᱟᱡᱽ ᱨᱮ ᱥᱚᱝᱵᱤᱫᱷᱟᱱ ᱞᱟᱹᱜᱩ ᱫᱚᱨᱠᱟᱨ ᱠᱟᱱᱟ᱾ ᱪᱮᱫᱟᱜ ᱥᱮ ᱛᱤᱦᱤᱧ ᱨᱟᱡᱟ ᱠᱟ ᱵᱮᱴᱟ ᱨᱟᱡᱟ ᱟᱨ ᱱᱚᱜᱼᱚ ᱱᱚᱣᱟ ᱨᱟᱡᱽ ᱟᱹᱨᱤ ᱜᱮ ᱪᱟᱞᱟᱜ ᱠᱟᱱᱟ᱾ ᱛᱤᱦᱤᱧ ᱫᱚ ᱨᱟᱡᱽ ᱟᱹᱨᱤ ᱛᱮ ᱛᱤᱦᱤᱧ ᱢᱟᱹᱡᱷᱤ ᱠᱟ ᱵᱮᱴᱟ ᱢᱟᱹᱡᱷᱤ, ᱨᱟᱡᱟ ᱠᱟ ᱵᱮᱴᱟ ᱨᱟᱡᱟ, ᱱᱚᱜᱼᱚ ᱱᱚᱝᱠᱟ ᱪᱟᱞᱟᱜ ᱠᱟᱱᱟ᱾ ᱛᱤᱦᱤᱧ ᱢᱩᱨᱩᱠ ᱟᱱᱯᱟᱲ ᱜᱟᱶᱟᱨ ᱦᱚᱛᱮᱡ ᱛᱮ ᱛᱤᱦᱤᱧ ᱟᱵᱚᱣᱟᱜ ᱡᱩᱢᱤᱫ ᱵᱟᱝ ᱦᱩᱭᱩᱜ ᱠᱟᱱᱟ᱾ ᱛᱮᱦᱮᱧ ᱟᱛᱳ ᱨᱮ ᱨᱟᱡᱽᱛᱚᱱᱛᱨᱚ ᱞᱟᱹᱜᱩ ᱞᱮᱱᱠᱷᱟᱡ, ᱢᱟᱱᱮ ᱜᱚᱱᱚᱛᱚᱱᱛᱨᱚ ᱞᱟᱹᱜᱩ ᱞᱮᱱᱠᱷᱟᱡ, ᱛᱮᱦᱮᱧ ᱯᱨᱚᱛᱛᱮᱠ ᱥᱟᱞ ᱠᱮ ᱥᱟᱞ ᱢᱟᱹᱡᱷᱤ ᱵᱟᱵᱟ ᱠᱚ ᱪᱩᱱᱟᱹᱜᱼᱟ᱾ ᱡᱮᱦᱮᱛᱩ ᱢᱟᱹᱡᱷᱤ ᱦᱚᱲ ᱫᱚ ᱦᱩᱭᱩᱜ ᱠᱟᱱᱟ ᱟᱛᱳ ᱨᱮᱱ ᱤᱧᱡᱤᱱ ᱠᱟᱱᱟᱭ, ᱟᱨ ᱱᱩᱭ ᱤᱧᱡᱤᱱ ᱜᱮ ᱟᱛᱳᱭ ᱯᱚᱨᱤᱪᱟᱞᱚᱱᱟᱭᱟ᱾ ᱟᱨ ᱢᱟᱹᱡᱷᱤ ᱦᱚᱲ ᱜᱮ ᱡᱩᱫᱤ ᱟᱱᱯᱟᱲ ᱜᱟᱲᱟᱣ ᱜᱟᱶᱟᱱ ᱢᱩᱞᱩᱠ ᱮ ᱛᱟᱦᱮᱱᱟ, ᱛᱟᱦᱞᱮ ᱩᱱᱤ ᱫᱚ ᱥᱚᱢᱟᱡᱽ ᱤᱫᱤ ᱠᱟᱛᱮ, ᱟᱛᱳ ᱤᱫᱤ ᱠᱟᱛᱮ ᱪᱮᱫ ᱮ ᱵᱤᱪᱟᱹᱨᱟ? ᱵᱟᱭ ᱵᱤᱪᱟᱹᱨ ᱫᱟᱲᱮᱭᱟᱜᱼᱟ᱾ ᱛᱚ ᱚᱱᱟᱜᱮ ᱛᱮᱦᱮᱧ ᱥᱚᱢᱟᱡᱽ ᱥᱩᱫᱷᱟᱹᱨ ᱞᱟᱹᱜᱤᱫ ᱠᱚ ᱛᱮᱦᱮᱧ ᱥᱮᱸᱜᱮᱞ ᱚᱵᱷᱤᱡᱟᱱ ᱠᱚ ᱢᱮᱱᱫᱟ ᱡᱮ ᱟᱹᱫᱤᱵᱟᱹᱥᱤ ᱜᱚᱱᱚᱛᱚᱱᱛᱨᱚ ᱟᱨ ᱥᱚᱝᱵᱤᱫᱷᱟᱱ ᱞᱟᱹᱜᱩᱜ ᱢᱟ ᱟᱹᱫᱤᱵᱟᱹᱥᱤ ᱥᱚᱢᱟᱡᱽ ᱨᱮ᱾ ᱱᱩᱭ ᱜᱚᱢᱠᱮ ᱟᱨᱦᱚᱸᱭ ᱢᱮᱱ ᱦᱚᱪᱚᱭᱮᱫᱟᱭ, ᱦᱚᱲᱢᱚ ᱵᱟᱧᱪᱟᱣ ᱠᱚᱨᱛᱮ ᱜᱮᱞᱮ ᱥᱟᱱᱟᱢᱟᱜ ᱜᱮ ᱵᱟᱧᱪᱟᱣ ᱞᱟᱹᱠᱛᱤ ᱠᱟᱱ ᱛᱟᱵᱚᱱᱟ᱾ ᱭᱮᱥ, ᱚᱯᱷᱠᱳᱨᱥ, ᱢᱤᱫᱴᱟᱝ ᱯᱟᱨᱴ ᱚᱯᱷ ᱵᱚᱰᱤ᱾ ᱛᱮᱦᱮᱧ ᱥᱩᱫᱷᱩ ᱦᱚᱲᱢᱚ ᱫᱚ, ᱢᱟᱱᱮ ᱥᱩᱫᱷᱩ ᱵᱚᱦᱚᱜ ᱫᱚ ᱵᱟᱝ ᱠᱟᱱᱟ, ᱦᱳᱞ, ᱢᱟᱱᱮ ᱪᱮᱛᱟᱱ ᱠᱷᱚᱱ ᱡᱟᱸᱜᱟ ᱯᱚᱨᱡᱚᱱᱛᱚ, ᱵᱚᱦᱚᱜ ᱠᱷᱚᱱ ᱡᱟᱸᱜᱟ ᱯᱚᱨᱡᱚᱱᱛᱚ, ᱱᱚᱣᱟ ᱫᱚ ᱦᱳᱞ ᱵᱚᱰᱤ ᱠᱟᱱᱟ᱾ ᱟᱢ ᱦᱳᱞ ᱵᱚᱰᱤ ᱡᱩᱫᱤ ᱵᱟᱢ ᱵᱟᱧᱪᱟᱣᱟ, ᱛᱟᱦᱚᱞᱮ ᱟᱢ ᱵᱟᱧᱪᱟᱜᱼᱟ? ᱛᱤᱥ ᱨᱮᱦᱚᱸ ᱵᱟᱢ ᱵᱟᱧᱪᱟᱣ ᱫᱟᱲᱮᱭᱟᱜᱼᱟ, ᱵᱚᱠᱟ᱾ ᱛᱚ ᱦᱳᱞ ᱵᱚᱰᱤ ᱵᱟᱧᱪᱟᱣ ᱫᱚᱨᱠᱟᱨ ᱠᱟᱱ ᱛᱟᱢᱟ, ᱛᱚᱵᱮ ᱡᱟᱹᱱᱤᱡ ᱥᱚᱵ ᱠᱤᱪᱷᱩ ᱟᱢ ᱵᱟᱧᱪᱟᱜ ᱟᱢ᱾ ᱛᱚ ᱛᱮᱦᱮᱧ ᱵᱷᱟᱥᱟ ᱦᱚᱸ ᱚᱱᱠᱟ ᱜᱮ, ᱥᱩᱫᱷᱩ ᱵᱷᱟᱥᱟ ᱢᱚᱛᱚ ᱟᱢ ᱵᱟᱧᱪᱟᱣ ᱞᱮᱠᱷᱟᱱ ᱫᱚ ᱦᱩᱭᱩᱜᱼᱟ? ᱵᱷᱟᱥᱟ ᱢᱚᱛᱚ ᱵᱟᱧᱪᱟᱜ ᱛᱟᱢᱟ? ᱵᱷᱟᱥᱟ ᱢᱚᱛᱚ ᱵᱟᱧᱪᱟᱣ ᱞᱮᱱᱠᱷᱟᱱ ᱫᱚ ᱵᱟᱢ ᱵᱟᱧᱪᱟᱣ ᱫᱟᱲᱮᱭᱟᱜᱼᱟ᱾ ᱟᱢ ᱚᱱᱟ ᱥᱟᱶᱛᱮ ᱡᱟᱹᱛᱤ, ᱫᱷᱚᱨᱚᱢ, ᱵᱷᱟᱥᱟ, ᱡᱚᱛᱚᱣᱟᱜ ᱵᱟᱧᱪᱟᱣ ᱞᱟᱹᱠᱛᱤ ᱠᱟᱱ ᱛᱟᱢᱟ᱾